Finally, I am vaccinated. ᱫᱚ ᱠᱟᱹᱡ ᱠᱟᱹᱡ ᱛᱟᱵᱤᱭᱚᱛ ᱦᱚᱸ ᱠᱟᱹᱡ ᱠᱷᱟᱨᱟᱯ ᱧᱚᱜ ᱠᱟᱱ ᱛᱟᱭᱟ ᱥᱮ ᱦᱚᱲ᱾ ᱱᱤᱛᱚᱜ ᱜᱮ ᱡᱟᱥᱴ ᱪᱟᱠᱩᱞᱤᱭᱟᱹ ᱠᱷᱚᱱ ᱦᱮᱡ ᱮᱱᱟ, ᱪᱟᱣᱞᱮ ᱟᱹᱜᱩ ᱠᱟᱛᱮ, ᱟᱫᱣᱟ ᱪᱟᱣᱞᱮ᱾ ᱟᱨ ᱱᱤᱛᱚᱜ ᱟᱞᱮ ᱞᱮ ᱪᱟᱞᱟᱜ ᱠᱟᱱᱟ ᱵᱷᱮᱠᱥᱤᱱ ᱦᱟᱛᱟᱣ ᱞᱟᱹᱜᱤᱫ ᱛᱮ᱾ ᱯᱷᱟᱭᱱᱟᱞᱤ ᱟᱹᱰᱤ ᱫᱤᱱ ᱯᱚᱨᱮ, ᱢᱚᱛᱞᱚᱵ ᱠᱤ ᱞᱟᱹᱭ ᱵᱟᱲᱟᱭᱮᱫ ᱛᱟᱦᱮᱱ ᱠᱤ ᱵᱷᱮᱠᱥᱤᱱ ᱞᱮ ᱦᱟᱛᱟᱣᱟ, ᱦᱟᱛᱟᱣᱟ ᱢᱮᱱᱛᱮ, ᱱᱚᱛᱮ ᱥᱩᱨ ᱨᱮ ᱵᱟᱭ ᱦᱩᱭᱩᱜ ᱠᱟᱱ ᱛᱟᱦᱮᱱᱟ, ᱦᱩᱭᱩᱜ ᱠᱟᱱ ᱠᱷᱟᱱᱮ ᱟᱞᱮ ᱴᱟᱭᱤᱢ ᱵᱟᱞᱮ ᱧᱟᱢ ᱞᱮᱫ ᱛᱟᱦᱮᱱᱟ᱾ ᱢᱤᱫ ᱫᱤᱱ ᱜᱮ ᱦᱩᱭ ᱞᱮᱱ ᱛᱟᱦᱮᱱᱟ, ᱡᱚ ᱠᱤ ᱟᱞᱮ ᱮᱨᱤᱭᱟ ᱨᱮ, ᱟᱞᱮ ᱥᱩᱨ ᱨᱮ, ᱠᱚᱴᱩᱥᱚᱞ ᱨᱮ᱾ ᱛᱮᱦᱮᱧ ᱫᱚ ᱪᱤᱝᱲᱟ ᱯᱚᱧᱪᱟᱭᱮᱛ ᱨᱮ ᱦᱩᱭᱩᱜ ᱠᱟᱱᱟ, ᱛᱚ ᱚᱸᱰᱮ ᱜᱮᱞᱮ ᱪᱟᱞᱟᱜ ᱠᱟᱱᱟ᱾ ᱵᱮᱥᱤ ᱫᱚ ᱵᱟᱭ ᱡᱷᱟᱹᱞᱟ, ᱤᱧ ᱢᱟᱢᱟ ᱚᱲᱟᱜ ᱠᱷᱚᱱ ᱞᱟᱹᱭ ᱞᱮᱠᱷᱟᱱ 1 ᱠᱤᱞᱳᱢᱤᱴᱟᱨ ᱜᱟᱱ ᱥᱟᱵ ᱠᱟᱜ ᱯᱮ, 1 ᱫᱚ ᱵᱟᱝ ᱜᱮ, 1.5 ᱠᱤᱞᱳᱢᱤᱴᱟᱨ᱾ ᱦᱮᱸ, ᱮᱠᱥᱟᱭᱴᱮᱰ ᱢᱮᱱᱟᱜ ᱢᱮᱭᱟ? ᱵᱟᱝᱠᱷᱟᱱ ᱫᱚ ᱵᱟᱹᱧ ᱵᱚᱛᱚᱨᱚᱜ ᱠᱟᱱᱟ᱾ ᱪᱮᱫ ᱠᱷᱟᱹᱛᱤᱨᱮᱢ ᱵᱚᱛᱚᱨᱚᱜ ᱠᱟᱱᱟ? ᱤᱧᱡᱮᱠᱥᱚᱱ᱾ ᱞᱮᱠᱤᱱ ᱦᱟᱛᱟᱣ ᱢᱟ ᱦᱩᱭᱩᱜ ᱜᱮᱭᱟ ᱥᱮ᱾ ᱫᱟᱬᱟᱱ ᱵᱟᱠᱷᱟᱱ ᱪᱟᱞᱟᱣ ᱵᱟᱝ ᱜᱟᱱᱚᱜᱼᱟ ᱥᱮ ᱯᱚᱨᱮᱛᱮ᱾ ᱱᱤᱛᱚᱜ ᱣᱮᱥᱮ ᱵᱷᱤ ᱵᱷᱮᱠᱥᱤᱱ ᱦᱟᱛᱟᱣ ᱫᱚ ᱠᱚᱢᱯᱟᱞᱥᱟᱨᱤ ᱧᱚᱜ ᱜᱮᱭᱟ ᱦᱟᱸᱜ᱾ ᱢᱟᱱᱮ ᱦᱤᱡᱩᱜ ᱠᱟᱱ ᱴᱟᱭᱤᱢ ᱨᱮ ᱯᱨᱚᱵᱞᱮᱢ ᱠᱚ ᱦᱩᱭ ᱫᱟᱲᱮᱭᱟᱜᱼᱟ, ᱪᱤᱠᱟᱹᱛᱮ ᱢᱮ ᱵᱤ ᱵᱮᱝᱠ ᱠᱚ ᱵᱟᱠᱚ ᱵᱚᱞᱚ ᱦᱚᱪᱚᱣᱟᱜᱼᱟ, ᱭᱟ ᱯᱷᱤᱨ ᱫᱟᱬᱟᱱ ᱠᱚ ᱵᱟᱠᱚ ᱪᱟᱞᱟᱣ ᱦᱚᱪᱚᱣᱟᱜᱼᱟ᱾ ᱯᱷᱞᱟᱭᱤᱴ ᱠᱚᱨᱮ ᱦᱚᱸ ᱱᱤᱛᱚᱜ ᱢᱟ ᱵᱚᱨᱛᱚᱢᱟᱱ ᱵᱟᱠᱚ ᱫᱮᱡ ᱦᱚᱪᱚᱣᱟᱜ ᱠᱟᱱᱟ, ᱢᱚᱛᱞᱚᱵ ᱠᱤ RT-PCR test ᱠᱟᱛᱮ ᱫᱚᱢ ᱫᱮᱡ ᱫᱟᱲᱮᱭᱟᱜᱼᱟ, ᱞᱮᱠᱤᱱ ᱛᱤᱱᱟᱹᱜ ᱫᱷᱟᱣ ᱮᱢ ᱴᱮᱥᱴᱟ, ᱚᱱᱟ ᱜᱮ ᱠᱟᱛᱷᱟ ᱫᱚ᱾ ᱡᱩᱫᱤ ᱥᱮᱠᱮᱱᱰ ᱰᱳᱡᱽ ᱫᱷᱟᱹᱨᱤᱡ ᱮᱢ ᱦᱟᱛᱟᱣ ᱠᱟᱜ, ᱛᱚ ᱯᱷᱤᱨ ᱯᱷᱨᱤ ᱯᱷᱟᱱᱰ ᱮᱢ ᱫᱟᱬᱟ ᱫᱟᱲᱮᱭᱟᱜᱼᱟ᱾ ᱢᱮᱱ ᱠᱟᱛᱷᱟ ᱚᱱᱟ ᱠᱟᱱᱟ, ᱚᱱᱟ ᱠᱷᱟᱹᱛᱤᱨ ᱜᱮ ᱦᱟᱛᱟᱣ ᱥᱟᱱᱟ ᱠᱟᱱᱟ ᱠᱤ ᱢᱮ ᱵᱤ ᱯᱞᱮᱱᱤᱝ ᱢᱮᱱᱟᱜᱼᱟ ᱦᱟᱸᱜ ᱢᱤᱫᱴᱟᱝ ᱡᱷᱟᱹᱞ ᱥᱮᱱ ᱪᱟᱞᱟᱣ ᱨᱮᱭᱟᱜ ᱦᱟᱸᱜ᱾ ᱱᱤᱛᱚᱜ ᱫᱚ ᱵᱟᱝ ᱜᱮ, ᱠᱟᱹᱡ ᱞᱮᱴ ᱜᱮ, ᱟᱹᱰᱤ ᱜᱮ ᱞᱮᱴᱟ᱾ ᱛᱚ ᱥᱮᱠᱮᱱᱰ ᱰᱳᱡᱽ ᱠᱚᱢᱯᱟᱞᱥᱟᱨᱤ ᱤᱱᱟᱹᱛᱮ ᱦᱟᱛᱟᱣ ᱫᱚᱨᱠᱟᱨᱚᱜ ᱠᱟᱱᱟ, ᱵᱟᱠᱷᱟᱱ ᱡᱟᱦᱟᱡᱽ ᱨᱮ ᱵᱟᱠᱚ ᱫᱮᱡ ᱦᱚᱪᱚᱣᱟᱜᱼᱟ ᱦᱟᱸᱜ᱾ ᱟᱨ ᱢᱟᱥᱠ? ᱢᱟᱥᱠ ᱦᱚᱸ ᱡᱚᱨᱩᱨᱤ ᱜᱮᱭᱟ᱾ ᱟᱫᱚ ᱪᱮᱫ ᱛᱮ ᱟᱫᱚ ᱢᱟᱥᱠ ᱵᱟᱢ ᱦᱚᱨᱚᱜᱟ ᱟᱫᱚ? ᱞᱚᱜᱚᱱᱚᱜ ᱠᱟᱱᱟ ᱮᱱᱟᱝ ᱠᱷᱚᱱ ᱫᱚ, ᱟᱨ ᱟᱡ ᱜᱮ ᱞᱮᱴ ᱮᱫᱟᱭ᱾ ᱟᱨ ᱟᱞᱮᱭᱤᱡ ᱵᱩᱰᱷᱤ ᱢᱮ ᱵᱤ ᱪᱟᱞᱟᱣ ᱠᱟᱱᱟᱭ ᱯᱟᱞᱮ, ᱤᱱᱠᱟᱹ ᱠᱟᱛᱮ ᱚᱲᱟᱜ ᱨᱮᱢᱟ ᱵᱟᱹᱱᱩᱜ ᱮᱭᱟ, ᱯᱷᱳᱱ ᱠᱟᱛᱮ ᱞᱮ ᱠᱩᱞᱤ ᱞᱮᱫ ᱠᱚᱣᱟ᱾ ᱛᱚ ᱡᱟᱦᱟᱸ ᱨᱮ ᱴᱤᱯᱟᱹᱭ ᱫᱟᱠᱚ ᱦᱟᱸᱜ, ᱢᱚᱛᱞᱚᱵ ᱠᱤ ᱪᱟᱣᱞᱮ ᱵᱟᱠᱚ ᱮᱢᱚᱜ ᱠᱟᱱᱟ, ᱛᱚ ᱚᱸᱰᱮ ᱜᱮ ᱴᱤᱯᱟᱹ ᱯᱟᱞᱮ ᱪᱟᱞᱟᱣ ᱠᱟᱱᱟ᱾ ᱟᱨ ᱥᱮ ᱛᱮᱦᱮᱧ ᱦᱚᱸ ᱧᱤᱨ ᱮᱱᱟ ᱩᱱᱤ ᱦᱚᱸ᱾ ᱛᱮᱦᱮᱧ ᱫᱚ ᱵᱟᱭ ᱧᱤᱨ ᱠᱟᱱᱟ ᱯᱟᱞᱮ, ᱥᱩᱠᱨᱤ ᱟᱹᱜᱩ ᱠᱷᱟᱹᱛᱤᱨ ᱜᱮ ᱧᱤᱨ ᱞᱮᱱ ᱛᱟᱦᱮᱱᱟ, ᱡᱚ ᱠᱤ ᱥᱩᱠᱨᱤ ᱟᱹᱜᱩ ᱟᱠᱟᱫᱮᱭᱟ ᱦᱚᱞᱟ᱾ ᱪᱟᱵᱤ ᱜᱟᱹᱰᱤ ᱪᱟᱵᱤᱢ ᱥᱟᱵ ᱠᱮᱫᱟ ᱥᱮ ᱵᱟᱝ? ᱪᱚ, ᱪᱚ, ᱪᱚ᱾ आराम से। Finally, I am vaccinated. ᱟᱨ ᱪᱮᱫ ᱠᱚ ᱞᱟᱹᱭᱟ, ᱦᱟᱞᱠᱟ ᱯᱷᱟᱞᱠᱟ ᱞᱮᱸᱜᱟ ᱛᱤ ᱡᱟᱦᱟᱸ ᱨᱮᱠᱚ ᱯᱟᱹᱴᱤ ᱠᱟᱫᱤᱧᱟ, ᱚᱸᱰᱮ ᱠᱟᱹᱡ ᱠᱟᱹᱡ ᱵᱷᱟᱨᱤ ᱦᱟᱞᱠᱟ ᱦᱟᱞᱠᱟ ᱵᱩᱡᱷᱟᱹᱜ ᱠᱟᱱᱟ᱾ ᱛᱚ ᱢᱮ ᱵᱤ ᱴᱷᱤᱠᱚᱜᱼᱟ ᱢᱤᱫ ᱵᱟᱨ ᱫᱤᱱ ᱠᱷᱟᱱ ᱛᱮᱜᱮ᱾ ᱟᱢ ᱫᱚ ᱪᱮᱫ ᱞᱮᱠᱟᱢ ᱴᱷᱤᱠᱟᱹᱭᱮᱫᱟ? ᱢᱟᱭᱟᱢ ᱩᱰᱩᱠ ᱠᱟᱱ ᱛᱤᱧᱟᱹ᱾ ᱟᱢ ᱫᱚ ᱪᱮᱫ ᱞᱮᱠᱟᱢ ᱴᱷᱤᱠᱟᱹᱭᱮᱫᱟ? ᱤᱧ ᱫᱚ ᱵᱮᱥ ᱜᱮ, ᱦᱟᱹᱥᱩᱧ ᱠᱟᱱᱟ ᱦᱟᱞᱠᱟ᱾ ᱵᱟᱹᱧ ᱤᱭᱟᱹ ᱫᱟᱲᱮᱭᱟᱜ ᱠᱟᱱᱟ, ᱢᱟᱱᱮ ᱡᱟᱦᱟᱱᱟᱜ ᱡᱮᱢᱚᱱ ᱫᱟᱲᱮ, ᱢᱟᱱᱮ ᱩᱱᱟᱹᱜ ᱫᱟᱲᱮ ᱵᱟᱭ ᱵᱩᱡᱷᱟᱹᱜ, ᱯᱷᱨᱤᱞᱤ ᱫᱷᱟᱨᱟ ᱵᱟᱭ ᱵᱩᱡᱷᱟᱹᱜ ᱠᱟᱱᱟ ᱥᱮ ᱛᱤ? ᱦᱳᱭ, ᱦᱟᱞᱠᱟ ᱯᱷᱟᱞᱠᱟ ᱵᱷᱟᱨᱤ ᱵᱩᱡᱷᱟᱹᱜ ᱠᱟᱱᱟ᱾ ᱛᱚ ᱣᱮᱥᱮ ᱵᱷᱤ ᱡᱚᱛᱚ ᱮᱨᱤᱭᱟ ᱨᱮᱫᱚ ᱱᱚᱛᱮ ᱨᱮ ᱥᱮ ᱯᱮᱨᱟᱥᱤᱴᱟᱢᱚᱞ ᱵᱟᱠᱚ ᱮᱢᱚᱜ ᱠᱟᱱᱟ, ᱞᱮᱠᱤᱱ ᱱᱚᱰᱮ ᱫᱚ ᱵᱷᱟᱹᱜᱤ ᱠᱟᱱᱟ ᱠᱤ ᱮᱢᱚᱜ ᱠᱟᱱᱟ ᱠᱚ᱾ ᱡᱩᱫᱤ ᱠᱚ ᱞᱟᱹᱭᱟ, ᱡᱩᱫᱤ ᱦᱟᱞᱠᱟ ᱯᱷᱟᱞᱠᱟ ᱨᱩᱣᱟᱹ ᱯᱮ ᱵᱩᱡᱷᱟᱹᱣ ᱠᱷᱟᱱ ᱫᱚ ᱱᱚᱣᱟ ᱡᱚᱢ ᱯᱮ, ᱴᱷᱤᱠᱚᱜ ᱟᱯᱮ ᱦᱟᱸᱜ᱾ ᱛᱚ ᱡᱚᱢ ᱫᱚᱨᱠᱟᱨ ᱜᱮ ᱯᱮᱨᱟᱥᱤᱴᱟᱢᱚᱞ, ᱡᱩᱫᱤ ᱡᱟᱦᱟᱱᱟᱜ ᱵᱮᱥᱤ ᱵᱚᱦᱚᱜ ᱠᱚ ᱦᱟᱹᱥᱩ ᱢᱮᱭᱟ ᱭᱟ ᱯᱷᱤᱨ ᱱᱚᱨᱢᱟᱞᱤ ᱨᱩᱣᱟᱹ ᱠᱚᱢ ᱵᱩᱡᱷᱟᱹᱣ ᱠᱷᱟᱱ ᱫᱚ᱾ ᱱᱤᱛᱚᱜ ᱫᱚ ᱠᱷᱟᱹᱞᱤ ᱤᱱᱛᱮᱡᱟᱨ ᱢᱮᱱᱟᱜᱼᱟ ᱥᱟᱨᱴᱤᱯᱷᱤᱠᱮᱴ ᱨᱮᱭᱟᱜ᱾ ᱥᱟᱨᱴᱤᱯᱷᱤᱠᱮᱴ ᱛᱤᱨᱮᱠᱚ ᱵᱷᱮᱡᱟᱭᱮᱫᱟ, ᱚᱱᱮ ᱚᱱᱟᱜᱮ ᱠᱟᱛᱷᱟ ᱫᱚ᱾ ᱵᱷᱮᱠᱥᱤᱱ ᱢᱟ ᱦᱩᱭᱱᱟ᱾ ᱟᱨ ᱪᱮᱫ ᱠᱚ ᱞᱟᱹᱭᱟ, ᱚᱸᱰᱮ ᱩᱱᱟᱹᱜ ᱡᱟᱹᱥᱛᱤ ᱵᱷᱤᱲ ᱛᱟᱦᱮᱸ ᱠᱟᱱᱟ ᱥᱮ, ᱢᱚᱛᱞᱚᱵ ᱠᱤ ᱵᱮᱥ ᱪᱮᱦᱨᱟ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜᱼᱟ᱾ ᱟᱨ ᱯᱞᱟᱥ ᱧᱮᱞ ᱠᱮᱫ ᱜᱮᱭᱟ ᱯᱮ ᱥᱮ, ᱟᱫᱷᱟ ᱩᱫᱷᱟᱹᱨ ᱜᱮ ᱨᱟᱠᱟᱵ ᱞᱮᱱ ᱛᱟᱦᱮᱱᱟ ᱠᱷᱟᱡ᱾ ᱟᱨ ᱫᱚᱢᱮ ᱠᱚ ᱜᱩᱞᱢᱟᱞᱮᱫ ᱛᱟᱦᱮᱸᱫ, ᱧᱩᱛᱩᱢ ᱠᱚ ᱦᱚᱦᱚᱭᱮᱫ ᱛᱟᱦᱮᱸᱫ ᱥᱮ, ᱚᱱᱟ ᱦᱚᱸ ᱵᱟᱝ ᱟᱸᱡᱚᱢᱚᱜ ᱠᱟᱱ ᱛᱟᱦᱮᱸᱫ᱾ ᱟᱢᱟᱜ ᱫᱚ ᱪᱮᱫ ᱠᱚ ᱞᱟᱹᱭᱮᱫ ᱛᱟᱦᱮᱱᱟ, ᱥᱚᱦᱟᱜᱤ? ᱵᱟᱝᱟ, ᱚᱱᱟ ᱥᱤᱢᱟ ᱜᱮ? ᱦᱳᱭ᱾ ᱱᱩᱭᱟᱜ ᱵᱟᱨᱦᱮ ᱧᱩᱛᱩᱢ ᱥᱚᱦᱟᱜᱤ ᱛᱟᱭ, ᱵᱟᱝ? ᱵᱷᱤᱛᱨᱤ ᱧᱩᱛᱩᱢ᱾ ᱚ, ᱵᱷᱤᱛᱨᱤ ᱧᱩᱛᱩᱢ ᱥᱚᱦᱟᱜᱤ᱾ ᱢᱟᱱᱮ ᱢᱟᱢᱩ ᱟᱭᱳᱣᱟᱜ ᱧᱩᱛᱩᱢ᱾ ᱚ ᱦᱚᱸ᱾ ᱟᱫᱚ ᱤᱧ ᱠᱚ ᱧᱩᱛᱩᱢ ᱠᱟᱹᱫᱤᱧᱟ᱾ ᱥᱤᱢᱤᱡ᱾ ᱥᱤᱢᱟ, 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 ᱥᱤᱢᱟ᱾ ᱥᱟᱵ ᱟᱴᱠᱟᱣ ᱫᱟᱲᱮᱭᱟᱜ ᱟᱢ ᱥᱮ? ᱱᱚᱝᱠᱟ ᱛᱮᱞᱟᱝ ᱪᱟᱞᱟᱜᱼᱟ, ᱱᱚᱝᱠᱟ ᱛᱮ᱾ ᱮ ᱡᱷᱚᱞᱢᱩᱱᱤ, ᱟᱥᱚ, ᱟᱥᱚ, ᱮᱫᱤᱠᱮ ᱟᱥᱚ᱾ ᱟᱸᱡᱚᱢᱮᱭᱟ? ᱫᱮᱡ ᱜᱚᱫ ᱠᱟᱹᱧ ᱢᱮ ᱦᱮᱢᱮ ᱠᱟᱛᱮᱫ ᱜᱟᱹᱰᱤ ᱨᱮ᱾ ᱵᱟᱹᱧ ᱫᱮᱡ ᱫᱟᱲᱮᱭᱟᱜ ᱠᱟᱱᱟ, ᱫᱮᱡ, ᱦᱮᱢᱮ ᱠᱟᱛᱮᱫ ᱫᱮᱡ ᱤᱫᱤᱧ ᱢᱮ᱾ ᱦᱳᱭ ᱠᱟᱱ ᱠᱷᱟᱱᱮ ᱦᱤᱡᱩᱜ᱾ ᱜᱮᱥᱴᱟ ᱱᱚᱰᱮ ᱛᱩᱞ ᱟᱹᱞᱤᱧ ᱢᱮ, ᱟᱹᱞᱤᱧ ᱞᱤᱧ ᱪᱟᱞᱟᱜ ᱞᱟᱹᱜᱤᱫ ᱱᱤᱛᱚᱜ ᱫᱚ ᱟᱹᱰᱤ ᱡᱷᱟᱹᱞ᱾ ᱱᱚᱣᱟᱴᱟᱜ ᱡᱟᱦᱟᱸ ᱠᱚ ᱥᱩᱭ ᱠᱮᱜᱼᱟ ᱥᱮ, ᱦᱟᱹᱥᱩ ᱫᱚ ᱵᱟᱭ ᱦᱟᱹᱥᱩᱣᱟ, ᱢᱟᱱᱮ ᱱᱚᱰᱮ ᱞᱤᱱ ᱧᱚᱜ ᱟᱠᱟᱫ ᱛᱟᱦᱮᱱᱟ ᱟᱨ ᱚᱸᱰᱮ ᱜᱩᱛᱩ ᱠᱮᱜᱼᱟ, ᱢᱟᱱᱮ ᱥᱩᱭ ᱞᱮᱠᱟ ᱵᱟᱭ ᱴᱷᱤᱠᱟᱹ ᱞᱮᱱᱟ ᱩᱱᱟᱹᱜ ᱫᱚ᱾ ᱱᱚᱣᱟ ᱟᱹᱛᱩ ᱠᱚᱨᱮ ᱢᱤᱫᱴᱟᱝ ᱟᱯᱷᱣᱟ ᱠᱚ ᱯᱷᱮᱞᱟᱣ ᱟᱠᱟᱫᱼᱟ ᱠᱤ ᱥᱩᱭ ᱦᱟᱛᱟᱣ ᱠᱟᱛᱮ ᱫᱚ ᱟᱞᱚ ᱯᱮ ᱛᱩᱯᱩᱱᱟ᱾ ᱵᱟᱞᱮ ᱛᱩᱯᱩ ᱠᱟᱱᱟ᱾ ᱱᱚᱰᱮ ᱚᱲᱟᱜ ᱨᱮ ᱡᱟᱦᱟᱸ ᱛᱤᱱᱟᱹᱜ ᱦᱚᱲ ᱢᱮᱱᱟᱜ ᱞᱮᱭᱟ, ᱚᱠᱚᱭ ᱦᱚᱸ ᱵᱟᱞᱮ ᱛᱩᱯᱩ ᱠᱟᱱᱟ᱾ ᱟᱨ ᱞᱟᱸᱜᱟ ᱛᱮ ᱵᱟᱞᱮ ᱡᱟᱹᱯᱤᱫ ᱟᱹᱲᱤᱥ ᱛᱮ ᱛᱩᱯᱩ ᱦᱚᱸ ᱵᱟᱝ ᱥᱟᱱᱟ ᱞᱤᱫᱤᱧᱟ᱾ ᱟᱞᱮ ᱢᱟ ᱥᱟᱨᱟ ᱜᱷᱟᱹᱲᱤᱡ ᱡᱟᱹᱯᱤᱫ ᱫᱟ᱾ ᱟᱨ ᱡᱟᱹᱥᱛᱤ ᱠᱟᱛᱷᱟ ᱫᱚ ᱱᱩᱭ ᱵᱷᱟᱭᱨᱟᱞ ᱟᱠᱟᱜᱼᱟ᱾ ᱟᱢ ᱫᱚ ᱛᱮᱦᱮᱧ ᱪᱮᱫᱟᱜ ᱵᱟᱢ ᱛᱩᱯᱩ ᱞᱮᱱᱟ, ᱞᱟᱦᱟ ᱞᱟᱹᱭ ᱢᱮ᱾ ᱪᱮᱫ ᱟᱫᱚ ᱵᱷᱮᱠᱥᱤᱱ ᱤᱧ ᱦᱟᱛᱟᱣ ᱱᱩᱭ ᱜᱮ, ᱤᱧ ᱛᱩᱯᱩᱱ ᱢᱮᱱᱛᱮ ᱛᱮᱦᱮᱧ, ᱦᱮᱸ? ᱱᱩᱭ ᱪᱮᱫ ᱮ ᱞᱟᱹᱭ ᱠᱮᱜᱼᱟ? ᱞᱟᱹᱭ ᱠᱮᱜᱼᱟ ᱠᱤ ᱟᱞᱚᱢ ᱛᱩᱯᱩᱱᱟ, ᱛᱮᱦᱮᱧ ᱫᱚ ᱵᱷᱮᱠᱥᱤᱱ ᱮᱢ ᱦᱟᱛᱟᱣ ᱟᱠᱟᱫ ᱞᱟᱹᱭᱮᱜᱼᱟ᱾ ᱚᱱᱟᱛᱮ ᱚᱠᱟ ᱵᱟᱞᱮ ᱛᱩᱯᱩ ᱠᱟᱱᱟ, ᱠᱷᱟᱹᱞᱤ ᱟᱞᱮ ᱟᱹᱨᱩᱵ ᱯᱟᱨᱪᱷᱟ ᱠᱟᱱᱟ᱾ ᱤᱧ ᱦᱚᱸ ᱛᱟᱦᱚᱸ ᱨᱮᱸᱜᱮᱡ ᱤᱧ ᱠᱟᱱ ᱛᱟᱦᱮᱱᱟ ᱛᱮᱦᱮᱧ ᱫᱚ᱾ ᱱᱩᱭ ᱞᱟᱹᱭᱟ ᱫᱟᱠᱟ ᱵᱟᱹᱧ ᱡᱚᱢ ᱠᱟᱜ ᱫᱮ, ᱫᱟᱠᱟ ᱵᱟᱹᱧ ᱡᱚᱢ᱾ ᱦᱚᱞᱟᱱᱚᱜ ᱜᱮᱢ ᱞᱟᱹᱭᱮᱫ ᱛᱟᱦᱮᱸᱫ ᱥᱮ ᱫᱟᱠᱟ ᱫᱮ᱾ ᱞᱟᱹᱭ ᱵᱟᱹᱧ ᱡᱚᱢ ᱠᱟᱜ, ᱡᱚᱢ ᱠᱟᱜ ᱟᱢ, ᱦᱤᱲᱤᱧ ᱠᱟᱜ ᱟᱢ ᱫᱟᱠᱟ ᱡᱚᱢ ᱦᱚᱸ᱾ ᱟᱨ ᱪᱮᱫᱟᱜ ᱵᱟᱢ ᱤᱭᱟᱹ ᱞᱮᱱᱟ, ᱛᱩᱯᱩ ᱞᱮᱱᱟ ᱛᱮᱦᱮᱧ? ᱡᱟᱹᱯᱤᱫ ᱠᱮᱫ᱾ ᱟᱨ ᱵᱷᱮᱠᱥᱤᱱ ᱮᱢ ᱦᱟᱛᱟᱣ ᱠᱟᱫᱟ ᱵᱟᱝ? ᱤᱧ ᱛᱩᱯᱩ ᱠᱚᱜ ᱜᱤᱧ ᱦᱟᱱᱮ ᱛᱮᱦᱮᱧ ᱫᱚ, ᱟᱨ ᱤᱱᱟᱹ ᱯᱚᱨᱮ ᱫᱟᱜ ᱦᱚᱸᱭ ᱫᱟᱜ ᱠᱮᱜᱼᱟ ᱟᱨ ᱠᱟᱨᱮᱱᱴ ᱦᱚᱸ ᱪᱟᱞᱟᱣ ᱮᱱᱟ, ᱱᱤᱛᱚᱜ ᱚᱱᱟ ᱦᱤᱡᱩᱜ ᱠᱟᱱᱟ᱾ ᱱᱤᱛᱚᱜ ᱫᱚ ᱮᱥᱮ ᱵᱤ ᱨᱮᱭᱟᱲ ᱨᱮᱭᱟᱲ ᱵᱩᱡᱷᱟᱹᱜ ᱠᱟᱱᱟ, ᱛᱚ ᱵᱟᱭ ᱛᱩᱯᱩ ᱦᱩᱭ ᱞᱮᱱᱟ ᱛᱮᱦᱮᱧ ᱫᱚ᱾ ᱟᱨ ᱚᱱᱟᱛᱮ ᱢᱮᱜᱤ ᱱᱤᱛᱚᱜ ᱦᱟᱛᱟᱣ ᱟᱹᱜᱩ ᱦᱩᱭ ᱠᱟᱱᱟ᱾ ᱠᱟᱹᱢᱤ ᱫᱚ ᱜᱟᱱ ᱮᱱᱟ, ᱡᱚᱛᱚ ᱠᱟᱹᱢᱤ ᱫᱚ ᱵᱟᱭ ᱜᱟᱱ ᱞᱮᱱᱟ, ᱛᱚ ᱨᱩᱣᱟᱹᱲ ᱤᱫᱤ ᱦᱩᱭᱱᱟ ᱞᱚᱜᱚᱱ ᱜᱮ᱾ ᱪᱮᱫ ᱠᱚ ᱢᱮᱥᱟ ᱠᱟᱜᱼᱟ? ᱥᱤᱢᱞᱟ ᱢᱤᱨᱪ ᱟᱨ ᱵᱤᱞᱟᱹᱛᱤ᱾ ᱦᱮᱸ᱾ ᱞᱟᱜᱟ ᱠᱚ ᱵᱟᱨᱦᱮ᱾ ᱟᱹᱰᱤ ᱟᱹᱰᱤ ᱥᱟᱸᱜᱮ ᱠᱚ ᱧᱮᱞᱚᱜ ᱠᱟᱱ ᱫᱚ᱾ ᱢᱟ, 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 ᱢᱟ᱾ ᱦᱮᱸ᱾ ᱚᱱᱠᱟᱜᱮ ᱡᱚᱠᱷᱚᱱ ᱟᱞᱮ ᱵᱷᱮᱠᱥᱤᱱ ᱠᱚ ᱦᱟᱛᱟᱣ ᱵᱟᱲᱟ ᱠᱟᱛᱮ ᱞᱮ ᱦᱤᱡᱩᱜ ᱠᱟᱱ ᱛᱟᱦᱮᱱᱟ, ᱛᱚ ᱢᱤᱫᱴᱟᱝ ᱦᱟᱲᱟᱢ ᱞᱮ ᱧᱟᱢ ᱞᱮᱫᱮ ᱛᱟᱦᱮᱱᱟ᱾ ᱩᱱᱤ ᱠᱩᱞᱤᱧ ᱠᱟᱱᱟ ᱠᱤ ᱚᱠᱟ ᱨᱮ ᱠᱚ ᱵᱷᱮᱠᱥᱤᱱ ᱮᱫ ᱠᱚᱣᱟ? ᱢᱮᱛᱟᱭ ᱠᱟᱹᱱᱟᱹᱧ ᱠᱤ ᱱᱚᱣᱟ ᱮᱨᱤᱭᱟ ᱨᱮᱠᱚ ᱵᱷᱮᱠᱥᱤᱱ ᱮᱫ ᱠᱚᱣᱟ᱾ ᱭᱟ, ᱦᱟᱺᱰᱤ ᱧᱩ ᱠᱟᱛᱮ ᱞᱮ ᱵᱷᱮᱠᱥᱤᱱ ᱜᱟᱱᱚᱜᱼᱟ ᱥᱮ ᱵᱟᱝ? ᱟᱫᱷᱤᱠᱛᱟᱨ ᱦᱚᱲ ᱠᱚ ᱧᱩᱭᱮᱫᱟ, ᱞᱮᱠᱤᱱ ᱵᱟᱭ ᱧᱩ ᱫᱚᱨᱠᱟᱨ ᱠᱟᱱ ᱛᱟᱦᱮᱱᱟ ᱚᱱᱟ ᱞᱟᱦᱟ ᱠᱚᱨᱮ ᱫᱚ᱾ 6:30 ᱵᱟᱡᱟᱜ ᱠᱟᱱᱟ ᱟᱨ ᱤᱧ ᱦᱤᱲᱤᱧ ᱞᱮᱫ ᱛᱟᱦᱮᱱ ᱠᱤ ᱛᱮᱦᱮᱧ IPL ᱦᱚᱸ ᱢᱮᱱᱟᱜᱼᱟ ᱢᱮᱱᱛᱮ᱾ ᱟᱨ ᱰᱨᱤᱢ 11 ᱨᱮ ᱴᱤᱢ ᱠᱚᱦᱚᱧ ᱵᱮᱱᱟᱣ ᱟᱠᱟᱫᱼᱟ, ᱮᱢᱱᱤ ᱮᱱᱴᱨᱤ ᱮᱠᱮᱱ ᱴᱤᱢ ᱫᱚ ᱟᱹᱣᱨᱤᱧ ᱵᱮᱱᱟᱣᱟ, ᱪᱤᱠᱟᱹᱛᱮ 1 ᱜᱷᱚᱱᱴᱟ ᱞᱟᱦᱟ ᱥᱮ ᱟᱫᱷᱟ ᱜᱷᱚᱱᱴᱟ ᱞᱟᱦᱟ ᱠᱷᱚᱱ ᱜᱮᱠᱚ ᱫᱮᱠᱷᱟᱣᱟ ᱠᱤ ᱱᱩᱭ ᱯᱞᱮᱭᱟᱨ ᱠᱷᱮᱞᱟᱭ ᱥᱮ ᱵᱟᱭ ᱠᱷᱮᱞᱟ, ᱛᱚ ᱚᱱᱟᱧ ᱦᱤᱲᱤᱧ ᱟᱠᱟᱫ ᱛᱟᱦᱮᱱᱟ᱾ ᱛᱚ ᱟᱨᱮ ᱛᱮᱦᱮᱧ ᱪᱮᱫ ᱯᱮ ᱞᱟᱹᱭᱟ, ᱟᱹᱰᱤ ᱫᱤᱱ ᱯᱚᱨᱮ IPL ᱦᱩᱭᱩᱜ ᱠᱟᱱᱟ, ᱛᱚ ᱟᱹᱰᱤ ᱮᱠᱥᱟᱭᱴᱮᱰ ᱜᱮ ᱢᱤᱱᱟᱹᱧᱟ ᱣᱮᱥᱮ ᱵᱷᱤ᱾ ᱟᱨ ᱛᱮᱦᱮᱧ ᱫᱚ ᱟᱹᱰᱤ ᱦᱮᱵᱤ ᱢᱮᱪ ᱠᱟᱱᱟ, ᱢᱚᱛᱞᱚᱵ ᱠᱤ ᱪᱮᱱᱱᱟᱭ ᱟᱨ ᱢᱩᱢᱵᱟᱭ ᱤᱱᱰᱤᱭᱟᱱ ᱫᱚ ᱵᱟᱱᱟᱨ ᱜᱮ ᱠᱮᱴᱮᱡ ᱴᱤᱢ ᱠᱟᱱᱟ ᱠᱤᱱ᱾ ᱧᱮᱞ ᱢᱮ᱾ ᱟᱹᱣᱨᱤ ᱥᱴᱟᱨᱴᱚᱜᱼᱟ᱾ ᱧᱮᱞ ᱢᱮ, ᱱᱤᱛᱚᱜ ᱠᱷᱚᱱ ᱡᱩᱫᱤ IPL ᱮᱢ ᱧᱮᱞᱟ ᱥᱮ, ᱯᱚᱨᱮ ᱛᱤᱧ ᱤᱫᱤ ᱢᱮᱭᱟ ᱥᱴᱮᱰᱤᱭᱟᱢ ᱨᱮ ᱠᱷᱮᱞ ᱧᱮᱞ, ᱵᱩᱡᱷᱟᱹᱣ ᱠᱮᱜᱼᱟᱢ ᱥᱮ? ᱵᱟᱠᱷᱟᱱ ᱫᱚ ᱵᱟᱝ᱾ ᱵᱟᱠᱷᱟᱱ ᱫᱚ ᱵᱟᱹᱧ, ᱵᱟᱠᱷᱟᱱ ᱵᱩᱡᱷᱟᱹᱣ ᱜᱮ ᱵᱟᱢ ᱵᱩᱡᱷᱟᱹᱣᱟ, 4 ᱥᱮ ᱪᱟᱞᱟᱜ ᱠᱟᱱᱟ ᱥᱮ 6 ᱪᱟᱞᱟᱜ ᱠᱟᱱᱟ, ᱟᱣᱩᱴ ᱮᱱᱟ ᱠᱚ ᱵᱟᱲᱟᱭ ᱪᱤᱠᱟᱹᱛᱮ? ᱜᱤᱭᱟᱹᱧ, ᱩᱱᱟᱹᱜ ᱟᱞᱚᱢ ᱢᱟᱱᱮ ᱪᱮᱫ ᱞᱮᱠᱷᱟᱱ ᱫᱚ, ᱪᱮᱫ ᱞᱮᱠᱷᱟᱱ ᱫᱚ ᱢᱚᱱᱮ ᱠᱟᱫᱤᱧᱟ ᱢᱤᱫᱴᱟᱝ ᱵᱚᱞ ᱨᱮ 5 ᱨᱟᱱ ᱪᱤᱠᱟᱹᱛᱮ ᱵᱮᱱᱟᱜᱼᱟ, ᱢᱟ ᱞᱟᱹᱭ ᱢᱮ᱾ 6 ᱮᱢ ᱴᱷᱩᱠᱟᱹᱣ ᱠᱟᱱ ᱜᱮ᱾ ᱭᱟ, 6 ᱢᱟ ᱚᱱᱟ ᱫᱚ 6, ᱢᱤᱫᱴᱟᱝ ᱵᱚᱞ ᱨᱮ 5 ᱨᱟᱱ ᱪᱤᱠᱟᱹᱛᱮ ᱵᱮᱱᱟᱜᱼᱟ, ᱚᱱᱟ ᱞᱟᱦᱟ ᱞᱟᱹᱭ ᱢᱮ᱾ ᱢᱤᱫᱴᱟᱝ ᱵᱚᱞ ᱨᱮ 6 ᱤᱧ ᱫᱟᱞ ᱜᱚᱫ ᱠᱟᱜᱼᱟ᱾ ᱭᱟ, 5 ᱨᱟᱱ ᱵᱮᱱᱟᱣ ᱦᱩᱭᱩᱜᱼᱟ, 5 ᱨᱟᱱ᱾ ᱟᱫᱚ 6 ᱤᱧ ᱫᱟᱞᱟ, ᱚᱱᱟ ᱫᱚ ᱪᱤᱠᱟᱹᱭᱮᱱᱟ? ᱵᱟᱝᱜᱮ᱾ 1 ᱫᱚ ᱤᱭᱟᱹ᱾ ᱵᱟᱝᱜᱮ, ᱟᱢ 5 ᱨᱟᱱ, ᱞᱟᱹᱭ ᱟᱠᱚ 1 ᱵᱚᱞ ᱨᱮ 5 ᱨᱟᱱ᱾ ᱛᱟᱦᱞᱮ ᱟᱢ ᱪᱤᱠᱟᱹᱢ ᱵᱮᱱᱟᱣᱟ ᱢᱟᱱᱮ ᱢᱟᱥᱮ 1 ᱵᱚᱞ ᱨᱮ 5 ᱨᱟᱱ ᱪᱤᱠᱟᱹᱛᱮ ᱵᱮᱱᱟᱣ, ᱚᱱᱟ ᱞᱟᱦᱟ ᱞᱟᱹᱭ ᱢᱮ᱾ ᱢᱟ, ᱟᱢ ᱢᱟᱲᱟᱝ ᱞᱟᱹᱭ ᱢᱮᱥᱮ ᱪᱤᱠᱟᱹᱢ ᱵᱮᱱᱟᱣᱟ, ᱢᱟ ᱞᱟᱹᱭ ᱢᱮ᱾ ᱭᱟ, ᱵᱚᱞᱟᱨ ᱱᱳ ᱵᱚᱞᱮ ᱪᱟᱯᱟᱫᱟ ᱟᱨ ᱤᱧ 4 ᱤᱧ ᱴᱷᱩᱠᱟᱹᱣᱟ᱾ ᱛᱚ 4 ᱨᱟᱱ ᱟᱨ ᱢᱤᱫᱴᱟᱝ ᱱᱳ ᱵᱚᱞ, ᱚᱱᱟ ᱠᱷᱟᱹᱛᱤᱨ ᱛᱮ 5 ᱨᱟᱱ᱾ ᱚᱱᱟ ᱛᱮᱧ ᱢᱮᱛᱟᱢ ᱠᱟᱱᱟ ᱠᱤ ᱠᱷᱮᱞ ᱠᱚ ᱧᱮᱞ ᱢᱮ ᱱᱤᱛᱚᱜ᱾ ᱤᱧ ᱫᱚ ᱠᱷᱮᱞ ᱵᱮᱥᱤ ᱵᱟᱹᱧ ᱧᱮᱞ ᱵᱟᱲᱟᱭ ᱜᱮᱭᱟ, ᱵᱟᱲᱟᱭᱟᱢ ᱥᱮ ᱵᱟᱝ? ᱥᱤᱨᱤᱭᱟᱞ ᱤᱧ ᱧᱮᱞᱟ ᱟᱨ ᱯᱷᱤᱞᱢ ᱤᱧ ᱧᱮᱞᱟ᱾ ᱦᱮᱸ, ᱤᱱᱟᱹ ᱠᱟᱛᱮ ᱛᱚᱢ ᱪᱟᱵᱟ ᱟᱠᱟᱱᱟ᱾ ᱱᱩᱭ ᱚᱠᱚᱭ ᱠᱟᱱᱟ ᱞᱟᱹᱭ ᱢᱮ? ᱪᱤᱱᱦᱟᱹᱣᱮᱭᱟᱢ ᱥᱮ ᱵᱟᱝ ᱜᱮ ᱱᱩᱭ? ᱚᱠᱚᱭ? ᱱᱩᱭ ᱴᱟᱜ ᱩᱱᱤ? ᱫᱷᱳᱱᱤ ᱥᱮ, ᱳᱭ ᱪᱤᱱᱦᱟᱹᱣᱮᱭᱟ ᱠᱟᱛᱷᱟ ᱞᱟᱹᱭ᱾ ᱯᱟᱞᱮ ᱵᱟᱢ ᱪᱤᱱᱦᱟᱹᱣ ᱠᱷᱟᱱ ᱫᱚ᱾ ᱟᱨ ᱱᱩᱭ ᱪᱮᱱᱱᱟᱭ ᱴᱚᱥ ᱠᱚ ᱫᱟᱲᱮᱭᱟᱜ ᱠᱟᱱᱟ᱾ ᱚᱠᱚᱭᱮᱢ ᱥᱟᱯᱳᱨᱴ ᱠᱚᱣᱟ, ᱪᱮᱱᱱᱟᱭ ᱥᱮ ᱢᱩᱢᱵᱟᱭ? ᱤᱧ ᱫᱚ ᱚᱠᱚᱭ ᱦᱚᱸ ᱵᱟᱝ᱾ ᱮ, ᱡᱟᱦᱟᱸᱴᱟᱜ ᱜᱮ ᱢᱤᱫᱴᱟᱝ ᱥᱟᱯᱳᱨᱴ ᱠᱚᱢᱮ, ᱚᱠᱚᱭ ᱦᱚᱸ ᱵᱟᱭ ᱞᱟᱹᱭᱟ᱾ ᱪᱮᱱᱱᱟᱭ᱾ ᱴᱷᱤᱠ ᱜᱮᱭᱟ, ᱢᱩᱢᱵᱟᱭ ᱤᱱᱰᱤᱭᱟᱱ᱾ ᱤᱧᱤᱡ ᱣᱮᱥᱮ ᱵᱷᱤ ᱯᱷᱮᱵᱟᱨᱮᱴ ᱠᱷᱤᱞᱟᱲᱤ ᱦᱚᱸ MS ᱠᱟᱱ ᱜᱮᱭᱟ, ᱞᱮᱠᱤᱱ ᱱᱩᱭ ᱦᱟᱛᱟᱣ ᱠᱮᱫ ᱠᱚᱣᱟ, ᱪᱮᱫ ᱯᱮ ᱞᱟᱹᱭᱟ? ᱤᱧ ᱫᱚ ᱢᱩᱢᱵᱟᱭ ᱤᱱᱰᱤᱭᱟᱱ᱾ ᱫᱷᱳᱱᱤ ᱤᱧᱤᱡ ᱯᱷᱮᱵᱟᱨᱮᱴ ᱯᱞᱮᱭᱟᱨ ᱠᱟᱱᱟ᱾ ᱛᱤᱱᱟᱹᱜ ᱨᱮᱭᱟᱜ ᱵᱤᱴ ᱭᱟ? ᱟᱢ ᱫᱚ ᱥᱚᱨ᱾ 100 ᱴᱟᱠᱟ, ᱦᱮᱸ? ᱦᱮᱸ᱾ ᱥᱟᱹᱨᱤ ᱥᱟᱹᱨᱤ? ᱦᱮᱸ᱾ ᱜᱟᱯᱟ ᱤᱢᱟᱹᱧ ᱢᱮ, ᱦᱮᱸ? ᱦᱮᱸ᱾ ᱴᱷᱤᱠ ᱜᱮᱭᱟ᱾ ᱟᱫᱚ ᱚᱠᱚᱭ ᱠᱚ ᱫᱟᱲᱮᱭᱟᱜᱼᱟ? ᱦᱮᱸᱛᱚ, ᱜᱟᱯᱟ ᱤᱭᱟᱹ ᱠᱟᱛᱮ ᱜᱮ ᱚᱠᱚᱭ ᱫᱟᱲᱮᱭᱟᱜᱼᱟ ᱠᱚ, ᱩᱱᱤᱢ ᱯᱟᱲᱟᱣᱟᱭ᱾ 100 ᱴᱟᱠᱟ ᱨᱮᱭᱟᱜ ᱵᱤᱴ ᱞᱟᱜᱟᱣ ᱠᱟᱱᱟ᱾ ᱟᱨ ᱤᱧ ᱢᱟᱛᱚ ᱵᱟᱹᱧ ᱧᱮᱞᱟ ᱦᱟᱸᱜ᱾ ᱟᱫᱚ ᱜᱟᱯᱟ ᱫᱚ ᱴᱷᱤᱠᱟᱹᱜ ᱜᱮᱫᱚ ᱚᱠᱚᱭ ᱫᱟᱲᱮᱭᱮᱱᱟ ᱢᱮᱱᱛᱮ᱾ ᱟᱨ ᱰᱨᱤᱢ 11 ᱨᱮᱦᱚᱸ ᱴᱤᱢᱤᱧ ᱵᱮᱱᱟᱣ ᱟᱠᱟᱫᱼᱟ᱾ ᱟᱹᱰᱤ ᱫᱤᱱ ᱯᱚᱨᱮ ᱰᱨᱤᱢ 11 ᱤᱧ ᱠᱷᱮᱞ ᱮᱫᱟ᱾ ᱱᱤᱭᱟᱹ ᱫᱷᱟᱣ ᱫᱚ ᱢᱚᱱᱮ ᱠᱤ ᱠᱟᱹᱡ ᱠᱷᱮᱞ ᱵᱟᱲᱟᱭ ᱦᱩᱭᱩᱜᱼᱟ, ᱯᱟᱞᱮ ᱪᱚᱧ ᱫᱟᱲᱮ ᱮᱢᱟᱱᱚᱜ ᱜᱮ᱾ ᱪᱮᱫ ᱯᱷᱩᱞᱟᱹᱣ ᱮᱱ ᱛᱟᱢᱟ? ᱢᱟᱥᱮ, ᱢᱟᱥᱮ, ᱢᱟᱥᱮ᱾ ᱦᱮᱸ, ᱱᱚᱣᱟ ᱫᱟᱜ ᱩᱛᱟᱹᱨ ᱠᱟᱱ ᱛᱟᱢᱟ ᱥᱮ? ᱚᱱᱟ ᱜᱮ ᱵᱟᱝ ᱠᱟᱱᱟ᱾ ᱱᱚᱣᱟ ᱜᱮ ᱵᱟᱝ ᱠᱟᱱᱟ, ᱱᱚᱣᱟ ᱜᱮ ᱛᱚ ᱵᱟᱝ ᱚᱠᱚᱨᱮ, ᱚᱠᱟᱴᱟᱜ ᱚᱠᱚᱨᱮ? ᱚᱱᱛᱮ ᱨᱮ ᱢᱮᱱᱟᱜᱼᱟ᱾ ᱦᱚᱸᱜᱼᱚᱭ ᱦᱩᱰᱤᱧᱚᱜ ᱦᱟᱱᱮ᱾ ᱦᱟᱹᱥᱩᱧ ᱠᱟᱱᱟ ᱤᱧ ᱫᱚ, ᱪᱤᱠᱟᱹᱛᱮ ᱪᱚ᱾ ᱤᱧ ᱫᱚ ᱵᱟᱝ ᱦᱟᱹᱥᱩᱧ᱾ ᱯᱷᱩᱞᱟᱹᱣ ᱟᱠᱟᱱ ᱛᱤᱧᱟᱹ ᱥᱮ ᱪᱮᱫ? ᱤᱧ ᱫᱚ ᱱᱤᱛᱚᱜ ᱫᱚ ᱟᱹᱣᱨᱤ ᱦᱟᱹᱥᱩᱧᱟ, ᱞᱮᱠᱤᱱ᱾ ᱯᱷᱩᱞᱟᱹᱣ ᱟᱠᱟᱱ ᱛᱤᱧᱟᱹ ᱥᱮ ᱪᱮᱫ ᱱᱚᱣᱟ ᱫᱷᱟᱨᱮ ᱨᱮ? ᱵᱟᱝᱜᱮ, ᱵᱟᱝᱜᱮ᱾ ᱟᱨ ᱱᱩᱭᱟᱜ ᱫᱚ ᱠᱟᱹᱡ ᱠᱟᱹᱡ ᱛᱟᱵᱤᱭᱚᱛ ᱦᱚᱸ ᱠᱟᱹᱡ ᱠᱷᱟᱨᱟᱯ ᱧᱚᱜ ᱠᱟᱱ ᱛᱟᱭᱟ ᱥᱮ, ᱦᱚᱲᱢᱚ ᱠᱟᱹᱡ ᱠᱷᱟᱨᱟᱯ ᱜᱮ ᱵᱩᱡᱷᱟᱹᱣ ᱮᱫᱟ, ᱢᱚᱛᱞᱚᱵ ᱠᱤ ᱦᱚᱲᱢᱚ ᱞᱚᱞᱚᱜ ᱠᱟᱱ ᱛᱟᱭᱟ᱾ ᱡᱟᱦᱟᱸ ᱯᱮᱨᱟᱥᱤᱴᱟᱢᱚᱞ ᱠᱚ ᱮᱢ ᱞᱮᱫ ᱛᱟᱦᱮᱱᱟ, ᱛᱚ ᱚᱱᱟ ᱡᱚᱢ ᱢᱮ, ᱮᱸᱰᱮᱠᱷᱟᱱ ᱛᱮᱜᱮ ᱪᱟᱵᱟᱜ ᱛᱟᱢᱟ ᱦᱟᱸᱜ᱾ ᱤᱧᱟᱹᱜ ᱫᱚ ᱴᱷᱤᱠ ᱜᱮᱛᱤᱧᱟ ᱱᱤᱛᱚᱜ ᱫᱚ ᱵᱚᱨᱛᱚᱢᱟᱱ, ᱳᱠᱮ ᱜᱮ ᱢᱤᱱᱟᱹᱧᱟ᱾ ᱟᱨ ᱪᱮᱫ ᱯᱮ ᱞᱟᱹᱭᱟ, CSK wicket ᱵᱟᱨᱭᱟ ᱧᱩᱨ ᱮᱱᱟ 2 ᱳᱵᱷᱟᱨ ᱨᱮᱜᱮ᱾ ᱟᱨ ᱡᱟᱦᱟᱸᱭ ᱠᱚ ᱠᱮᱯᱴᱮᱱ ᱵᱮᱱᱟᱣ ᱞᱮᱫ ᱛᱟᱦᱮᱱᱟ, ᱩᱱᱤ ᱢᱟ 0 ᱨᱮ ᱟᱣᱩᱴ ᱮᱱᱟ᱾ ᱪᱮᱫ ᱯᱮ ᱞᱟᱹᱭᱟ, ᱵᱟᱝ, ᱢᱩᱰ ᱚᱯᱷ ᱮᱱᱟ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱠᱩᱥᱤᱭᱟᱜᱼᱟ? ᱛᱚ ᱡᱩᱫᱤ ᱯᱮ ᱠᱩᱥᱤᱭᱟᱜ ᱠᱷᱟᱱ ᱫᱚ ᱢᱮ ᱵᱤ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱠᱟᱜ ᱛᱟᱵᱚᱱ ᱯᱮ᱾ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ Need salt instantly? ᱵᱟᱭ ᱵᱟᱭ ᱞᱟᱹᱭ ᱢᱮᱭᱟ᱾ ᱳ, ᱵᱟᱭ ᱵᱟᱭ᱾ Right now it's 7 o'clock. 6:30 ᱵᱟᱡᱟᱜ ᱠᱟᱱᱟ᱾